ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱦᱟᱹᱠᱩ ᱪᱟᱥ᱾ ᱱᱚᱣᱟ ᱥᱟᱛᱟᱢ ᱵᱟᱵᱚᱛ ᱯᱷᱚᱴᱤᱠ ᱪᱚᱱᱫᱨᱚ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ ᱢᱟᱱᱚᱛᱟᱱ ᱯᱷᱚᱴᱤᱠ ᱪᱚᱱᱫᱨᱚ ᱢᱩᱨᱢᱩ᱾ ᱞᱟᱹᱭ ᱛᱚᱨᱟ ᱦᱩᱭᱩᱜ ᱠᱟᱱᱟ, ᱢᱟᱱᱚᱛᱟᱱ ᱢᱩᱨᱢᱩ ᱫᱚ ᱪᱟᱹᱥᱤ ᱦᱚᱲ ᱠᱟᱱᱟᱭ᱾ ᱟᱭᱢᱟ ᱞᱮᱠᱟᱱᱟᱜ ᱪᱟᱥ ᱠᱚ ᱥᱟᱶ ᱥᱟᱶᱛᱮ ᱦᱟᱹᱠᱩ ᱦᱚᱸᱭ ᱪᱟᱥ ᱠᱚᱣᱟ᱾ ᱟᱡᱟᱜ ᱱᱚᱣᱟ ᱦᱟᱹᱠᱩ ᱪᱟᱥ ᱵᱟᱵᱚᱫ ᱛᱮᱜᱮ ᱟᱡ ᱴᱷᱮᱱ ᱠᱷᱚᱱ ᱟᱭᱢᱟ ᱠᱟᱛᱷᱟ ᱵᱚᱱ ᱟᱸᱡᱚᱢᱟ᱾ ᱢᱩᱨᱢᱩ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱚᱲᱟᱜ ᱫᱚ ᱚᱠᱟᱨᱮ ᱛᱟᱢ? ᱚᱲᱟᱜ ᱫᱚ ᱦᱩᱭᱩᱜ ᱠᱟᱱᱟ ᱥᱤᱝᱠᱟᱹᱨᱤᱭᱟᱹ, ᱦᱮᱸ, ᱯᱳᱥᱴ ᱚᱯᱷᱤᱥ ᱦᱩᱭᱩᱜ ᱠᱟᱱᱟ ᱪᱳᱣᱛᱟᱲ, ᱛᱷᱟᱱᱟ ᱥᱟᱨᱮᱝᱜᱟ, ᱡᱮᱞᱟ ᱫᱚ ᱦᱩᱭᱩᱜ ᱠᱟᱱᱟ ᱵᱟᱸᱠᱩᱲᱟ᱾ ᱵᱟᱸᱠᱩᱲᱟ ᱡᱮᱞᱟ ᱠᱷᱚᱱᱮᱢ ᱦᱮᱡ ᱟᱠᱟᱱᱟ᱾ ᱱᱚᱜᱼᱚᱭ ᱡᱮ ᱟᱢ ᱦᱟᱹᱠᱩᱢ ᱪᱟᱥ ᱠᱚᱣᱟ, ᱛᱤᱱᱟᱹᱜ ᱫᱤᱱ ᱠᱷᱚᱱ ᱦᱟᱹᱠᱩᱢ ᱪᱟᱥᱮᱫ ᱠᱚᱣᱟ? ᱦᱟᱹᱠᱩ ᱫᱚ ᱟᱹᱰᱤ ᱟᱭᱢᱟ ᱫᱤᱱ ᱠᱷᱚᱱᱟᱜ ᱜᱤᱧ ᱪᱟᱥᱮᱫ ᱠᱚᱣᱟ᱾ ᱛᱤᱱᱟᱹᱜ ᱯᱩᱠᱷᱨᱤ ᱨᱮᱢ ᱪᱟᱥ ᱠᱚᱣᱟ? ᱵᱚᱨᱛᱚᱢᱟᱱ ᱱᱤᱛᱚᱜ ᱫᱚ ᱮᱠᱷᱟᱱ ᱡᱟᱦᱟᱸ ᱵᱟᱨᱭᱟ ᱯᱮᱭᱟ ᱯᱩᱠᱷᱨᱤ ᱛᱟᱦᱞᱮ ᱢᱤᱫᱴᱟᱝ ᱦᱚᱪᱚ ᱠᱟᱹᱫᱟᱹᱧ᱾ ᱟᱨ ᱯᱮᱭᱟ ᱯᱩᱠᱷᱨᱤ ᱢᱮᱱᱟᱜᱼᱟ, ᱯᱮᱭᱟ ᱯᱩᱠᱷᱨᱤᱧ ᱪᱟᱥ ᱠᱚᱣᱟ᱾ ᱢᱤᱫ ᱢᱤᱫᱴᱟᱝ ᱯᱩᱠᱷᱨᱤ ᱨᱮᱱᱟᱜ ᱮᱞᱟᱠᱟ ᱫᱚ ᱛᱤᱱᱟᱹᱜ ᱵᱤᱜᱷᱟᱹ ᱨᱮᱱᱟᱜ ᱯᱩᱠᱷᱨᱤ ᱠᱟᱱᱟ? ᱢᱤᱫᱴᱟᱝ ᱦᱩᱭᱩᱜ ᱠᱟᱱᱟ 2 ᱵᱤᱜᱷᱟᱹ ᱞᱮᱠᱟ᱾ 2 ᱵᱤᱜᱷᱟᱹ ᱨᱮᱱᱟᱜ ᱯᱩᱠᱷᱨᱤ ᱨᱮ ᱦᱟᱹᱠᱩᱢ ᱪᱟᱥᱮᱫ ᱠᱚᱣᱟ? ᱦᱮᱸ᱾ ᱟᱨ ᱢᱤᱫᱴᱟᱝ ᱫᱷᱟᱹᱱᱤ ᱯᱚᱱᱟ, ᱡᱟᱦᱟᱸ ᱱᱩᱠᱩ ᱡᱟᱦᱟᱸ ᱰᱤᱢ ᱯᱚᱱᱟ ᱠᱚ ᱤᱭᱟᱹ ᱠᱚᱣᱟ, ᱚᱱᱟ ᱦᱩᱭᱩᱜ ᱠᱟᱱᱟ 19 ᱰᱤᱥᱢᱤᱞ᱾ ᱟᱪᱪᱷᱟ᱾ ᱟᱨ ᱢᱤᱫᱴᱟᱝ ᱡᱟᱦᱟᱸ ᱩᱱᱠᱩ ᱤᱭᱟᱹ ᱠᱚ ᱯᱚᱱᱟ ᱠᱚ ᱦᱩᱭᱩᱜᱼᱟ, ᱩᱱᱠᱩ ᱪᱟᱨᱟ ᱯᱚᱱᱟ, ᱚᱱᱟ ᱦᱩᱭᱩᱜ ᱠᱟᱱᱟ ᱳᱭ 10 ᱰᱤᱥᱢᱤᱞ ᱞᱮᱠᱟ ᱢᱮᱱᱟᱜᱼᱟ᱾ ᱟᱢ ᱡᱮ ᱦᱟᱹᱠᱩᱢ ᱪᱟᱥᱮᱫ ᱠᱚᱣᱟ, ᱟᱢ ᱫᱚ ᱪᱤᱞᱤ ᱦᱟᱹᱠᱩᱢ ᱪᱟᱥ ᱠᱚᱣᱟ? ᱨᱩᱭ, ᱠᱟᱛᱞᱟ, ᱢᱤᱨᱜᱮᱞ, ᱛᱟᱨᱯᱚᱨᱮ ᱩᱱᱠᱩ ᱥᱤᱞᱵᱷᱟᱨ ᱠᱟᱨᱯ, ᱦᱮᱸ, ᱜᱷᱮᱥᱩ ᱨᱩᱭ ᱡᱟᱦᱟᱸ ᱠᱚ ᱢᱮᱛᱟᱜᱼᱟ, ᱜᱨᱟᱥ ᱠᱟᱨᱯ᱾ ᱦᱮᱸ, ᱩᱱᱠᱩ ᱠᱚ ᱵᱤᱫᱮᱥᱤ ᱦᱟᱹᱠᱩ ᱯᱮ ᱡᱟᱹᱛᱤ᱾ ᱟᱪᱪᱷᱟ, ᱱᱩᱠᱩ ᱠᱚ ᱞᱟᱹᱜᱤᱫ ᱫᱚ ᱟᱞᱟᱫᱟ ᱟᱞᱟᱫᱟ ᱯᱩᱠᱷᱨᱤ ᱨᱮᱢ ᱪᱟᱥ ᱠᱚᱣᱟ ᱥᱮ ᱢᱤᱫ ᱥᱟᱶᱛᱮ ᱡᱷᱚᱛᱚ ᱪᱟᱨᱟ ᱯᱚᱱᱟ? ᱵᱟ, ᱩᱱᱠᱩᱣᱟᱜ ᱯᱟᱨᱥᱮᱱᱴᱮᱡᱽ ᱦᱩᱭᱩᱜ ᱠᱟᱱᱟ, ᱡᱩᱫᱤ ᱩᱱᱠᱩ ᱫᱚ ᱯᱚᱨ ᱯᱚᱨ ᱥᱛᱚᱨ ᱨᱮ ᱢᱮᱱᱟᱜ ᱠᱚᱣᱟ, ᱫᱟᱜ ᱡᱟᱦᱟᱸᱢ ᱤᱭᱟᱹᱭᱮᱫᱟ, ᱦᱮᱸ᱾ ᱢᱚᱴᱟᱢᱩᱴᱤ 7 ᱯᱷᱩᱴ ᱫᱟᱜ ᱛᱟᱦᱮᱱ ᱪᱟᱹᱭ, ᱠᱚᱢ ᱯᱚᱠᱠᱷᱮ 7 ᱯᱷᱩᱴ᱾ ᱯᱩᱠᱷᱨᱤ ᱨᱮ? ᱯᱩᱠᱷᱨᱤ ᱨᱮ᱾ ᱟᱪᱪᱷᱟ᱾ ᱡᱟᱦᱟᱸ ᱛᱤᱱ ᱢᱟᱨᱟᱝ ᱜᱮ ᱮᱨᱤᱭᱟ ᱦᱚᱪᱚ, 7 ᱯᱷᱩᱴ ᱫᱟᱜ ᱛᱟᱦᱮᱱ ᱢᱟ᱾ ᱦᱮᱸ᱾ ᱦᱮᱸ, ᱯᱨᱚᱛᱷᱚᱢ ᱥᱛᱚᱨ ᱠᱚ ᱛᱟᱦᱮᱱ ᱠᱟᱱᱟ ᱠᱟᱛᱞᱟ ᱟᱨ ᱥᱤᱞᱵᱷᱟᱨ ᱠᱟᱨᱯ, ᱯᱨᱚᱛᱷᱚᱢ ᱥᱛᱚᱨ ᱫᱟᱜ᱾ ᱪᱮᱛᱟᱱ ᱥᱛᱚᱨ ᱨᱮ᱾ ᱥᱛᱚᱨ᱾ ᱟᱪᱪᱷᱟ᱾ ᱛᱟᱞᱟ ᱥᱛᱚᱨ ᱨᱮᱠᱚ ᱛᱟᱦᱮᱱ ᱠᱟᱱᱟ ᱩᱱᱠᱩ ᱫᱚ ᱨᱩᱭ᱾ ᱦᱮᱸ᱾ ᱦᱮᱸ, ᱟᱨ ᱞᱟᱛᱟᱨ ᱥᱛᱚᱨ ᱨᱮᱠᱚ ᱛᱟᱦᱮᱱ ᱠᱟᱱᱟ ᱥᱟᱭᱯᱨᱤᱱᱟᱥ ᱟᱨ ᱢᱤᱨᱜᱮᱞ᱾ ᱟᱪᱪᱷᱟ᱾ ᱦᱳᱭ, ᱡᱮ ᱪᱟᱨᱟ ᱯᱚᱱᱟ ᱨᱮᱱᱟᱜ ᱠᱟᱛᱷᱟᱢ ᱞᱟᱹᱭ ᱠᱮᱫᱟ, ᱦᱮᱸ᱾ ᱟᱨ ᱪᱟᱨᱟ ᱯᱚᱱᱟ ᱫᱚ ᱚᱠᱟ ᱠᱷᱚᱱᱮᱢ ᱟᱹᱜᱩ ᱠᱚᱣᱟ ᱟᱢ? ᱪᱟᱨᱟ ᱯᱚᱱᱟ ᱫᱚ ᱱᱚᱣᱟ ᱠᱚᱨᱮ ᱡᱩᱫᱤ ᱱᱤᱡᱮᱛᱮᱢ ᱠᱚᱨᱟᱣ ᱞᱮᱠᱷᱟᱱ ᱦᱮᱪᱟᱨᱤ ᱵᱮᱱᱟᱣ ᱦᱩᱭᱩᱜ ᱛᱟᱢᱟ᱾ ᱦᱮᱸ, ᱦᱮᱪᱟᱨᱤ ᱵᱮᱱᱟᱣ ᱠᱟᱛᱮ ᱩᱱᱠᱩ ᱠᱟᱛᱞᱟ ᱜᱮ 3 ᱥᱮᱨᱢᱟ ᱠᱚ ᱵᱚᱭᱮᱥ ᱦᱩᱭ ᱞᱮᱱ ᱛᱟᱠᱚ, ᱩᱱᱠᱩ ᱟᱞᱟᱫᱟ ᱛᱮ ᱩᱱᱠᱩ ᱫᱚ ᱤᱭᱟᱹ ᱦᱩᱭᱩᱜᱼᱟ, ᱩᱱᱠᱩ ᱵᱮᱞᱮ ᱠᱚ ᱟᱲᱟᱜᱟ᱾ ᱵᱮᱞᱮ ᱟᱲᱟᱜ ᱠᱟᱛᱮ ᱠᱟᱹᱴᱤᱡ ᱠᱟᱹᱴᱤᱡ ᱪᱚᱵᱟ, ᱚᱱᱟ ᱫᱚ 3 ᱯᱷᱩᱴ ᱵᱟᱭ 4 ᱯᱷᱩᱴ ᱱᱚᱝᱠᱟ ᱪᱚᱵᱟ ᱟᱹᱰᱤ ᱩᱛᱟᱹᱨᱮᱢ ᱛᱟᱲᱟᱣ ᱠᱮᱫᱟ, ᱚᱱᱟᱨᱮ ᱵᱮᱞᱮ ᱫᱚᱢ ᱪᱷᱟᱠᱟᱣ ᱠᱟᱛᱮᱢ ᱨᱟᱠᱟᱵᱟ᱾ ᱚᱱᱟ 15 ᱠᱷᱚᱱᱟᱜ 20 ᱫᱤᱱ ᱵᱷᱤᱛᱨᱤ ᱨᱮ ᱚᱱᱟ ᱠᱷᱚᱱᱟᱜ ᱩᱱᱠᱩ ᱫᱷᱟᱹᱱᱤ ᱯᱚᱱᱟ ᱠᱚ ᱦᱩᱭᱩᱜᱼᱟ᱾ ᱦᱮᱸ, ᱫᱷᱟᱹᱱᱤ ᱯᱚᱱᱟ ᱡᱚᱠᱷᱚᱱ ᱠᱚ ᱦᱩᱭᱮᱱᱟ ᱠᱟᱹᱴᱤᱡ ᱠᱟᱹᱴᱤᱡ ᱠᱚ ᱛᱤᱡᱩ ᱞᱮᱠᱟ, ᱩᱱᱠᱩ ᱫᱚ ᱟᱫᱚᱢ ᱮᱴᱟᱜ ᱤᱭᱟᱹ ᱨᱮᱢ ᱤᱫᱤᱭᱮᱭᱟ ᱟᱨ ᱩᱱᱠᱩ ᱫᱚ ᱟᱞᱟᱫᱟ ᱜᱟᱹᱰᱭᱟᱹ ᱨᱮ ᱩᱱᱠᱩ ᱪᱷᱟᱠᱟᱣ ᱠᱟᱛᱮ ᱠᱚ, ᱦᱮᱸ, ᱩᱱᱠᱩ ᱤᱫᱤ ᱠᱟᱛᱮ ᱩᱱᱠᱩ ᱪᱟᱨᱟ ᱯᱚᱱᱟ ᱠᱚ ᱯᱚᱨᱤᱱᱚᱛᱚᱜᱼᱟ ᱟᱨ 15 ᱠᱷᱚᱱᱟᱜ 20 ᱫᱤᱱ ᱵᱷᱤᱛᱨᱤ ᱨᱮ᱾ ᱦᱮᱪᱟᱨᱤ ᱨᱮᱱᱟᱜ ᱠᱟᱛᱷᱟᱢ ᱞᱟᱹᱭ ᱠᱮᱫᱟ, ᱚᱱᱟ ᱫᱚ ᱪᱮᱫ ᱡᱤᱱᱤᱥ ᱠᱟᱱᱟ? ᱦᱮᱪᱟᱨᱤ ᱫᱚ ᱯᱩᱠᱷᱨᱤ ᱨᱮ ᱡᱟᱦᱟᱸ ᱴᱷᱮᱱ ᱦᱟᱹᱠᱩ ᱠᱚ ᱯᱟᱥ ᱦᱚᱪᱚ ᱠᱚᱣᱟ᱾ ᱦᱮᱸ, ᱦᱮᱸ, ᱦᱮᱸ᱾ ᱦᱟᱹᱠᱩ ᱡᱟᱦᱟᱸ ᱴᱷᱮᱱ ᱯᱟᱛᱞᱟᱢ ᱤᱭᱟᱹ ᱠᱮᱫᱟ ᱛᱚ, ᱩᱱᱠᱩ ᱛᱚ ᱮᱢᱱᱤ ᱛᱚ ᱵᱟᱠᱚ ᱯᱟᱥᱚᱜᱼᱟ ᱩᱱᱠᱩ ᱫᱚ᱾ ᱦᱮᱸ, ᱦᱮᱸ᱾ ᱦᱮᱸ, ᱡᱟᱦᱟᱸ ᱯᱩᱠᱷᱨᱤ ᱜᱟᱹᱰᱭᱟᱹᱢ ᱛᱟᱲᱟᱣ ᱠᱟᱜᱼᱟ, ᱚᱱᱟ ᱯᱩᱠᱷᱨᱤ ᱫᱚ ᱵᱟᱠᱚ ᱯᱟᱥᱚᱜᱼᱟ᱾ ᱮᱴᱟᱜ ᱯᱩᱠᱷᱨᱤ ᱨᱮᱫᱚ ᱮᱴᱟᱜ ᱫᱟᱜ ᱨᱮᱠᱚ, ᱚᱱᱟ ᱵᱮᱵᱚᱥᱛᱷᱟ ᱢᱮᱱᱟᱜᱼᱟ᱾ ᱱᱚᱜᱼᱚᱭ ᱡᱮ ᱯᱮ ᱨᱚᱠᱚᱢ ᱦᱟᱹᱠᱩ ᱪᱟᱥ ᱨᱮᱱᱟᱜ ᱠᱟᱛᱷᱟᱢ ᱞᱟᱹᱭ ᱠᱮᱫᱟ ᱢᱤᱫᱴᱟᱝ ᱯᱩᱠᱷᱨᱤ ᱨᱮᱜᱮ, ᱦᱮᱸ᱾ ᱯᱮ ᱨᱚᱠᱚᱢ ᱪᱟᱨᱟ ᱯᱚᱱᱟ ᱜᱮ ᱢᱤᱫ ᱥᱟᱶᱛᱮᱢ ᱟᱲᱟᱜ ᱠᱚᱣᱟ ᱥᱮ ᱟᱞᱟᱫᱟ ᱟᱞᱟᱫᱟ ᱥᱚᱢᱚᱭ ᱨᱮᱢ ᱟᱲᱟᱜ ᱠᱚᱣᱟ? ᱵᱟᱝ, ᱢᱤᱫ ᱥᱟᱶ ᱛᱮᱜᱮ ᱟᱲᱟᱜ ᱦᱩᱭᱩᱜᱼᱟ᱾ ᱢᱤᱫ ᱥᱟᱶ ᱛᱮᱜᱮ ᱟᱲᱟᱜ ᱦᱩᱭᱩᱜᱼᱟ? ᱦᱮᱸ᱾ ᱚᱠᱟ ᱚᱠᱛᱚ ᱨᱮ ᱦᱟᱹᱠᱩ ᱠᱚ ᱟᱲᱟᱜ ᱠᱚᱣᱟ? ᱚᱱᱟ ᱫᱚ ᱟᱥᱟᱲ ᱵᱚᱸᱜᱟ ᱥᱮᱫ, ᱡᱮᱢᱚᱱ ᱫᱟᱜ ᱡᱮᱢᱚᱱ ᱤᱭᱟᱹᱭᱟ, ᱟᱥᱟᱲ ᱵᱚᱸᱜᱟ ᱥᱮᱫ ᱠᱚ ᱟᱲᱟᱜ ᱠᱚᱣᱟ, ᱰᱤᱢ ᱯᱚᱱᱟ ᱡᱟᱦᱟᱸ ᱠᱚ ᱞᱟᱹᱭᱫᱟ, ᱰᱤᱢ ᱯᱚᱱᱟ᱾ ᱟᱨ ᱢᱤᱫᱴᱟᱝ ᱦᱩᱭᱩᱜ ᱠᱟᱱᱟ, ᱱᱤᱛᱚᱜ ᱫᱚ ᱫᱟᱜ ᱟᱸᱡᱮᱫᱚᱜ ᱠᱟᱱᱟ, ᱱᱤᱛᱚᱜ ᱫᱚ ᱩᱱᱠᱩ ᱪᱟᱨᱟ ᱯᱚᱱᱟ ᱠᱚ ᱧᱟᱢᱚᱜᱼᱟ᱾ ᱱᱤᱭᱟᱹ ᱚᱠᱛᱚ ᱫᱚ ᱪᱟᱨᱟ ᱯᱚᱱᱟ, ᱡᱟᱦᱟᱸᱭ ᱠᱚᱣᱟᱜ ᱜᱟᱹᱰᱭᱟᱹ ᱟᱸᱡᱮᱫᱚᱜ ᱠᱟᱱᱟ, ᱩᱱᱠᱩ 100 ᱥᱟᱭᱤᱡ ᱠᱤᱝᱵᱟ 50 ᱥᱟᱭᱤᱡ, ᱱᱩᱠᱩ ᱤᱭᱟᱹᱛᱮ, ᱩᱱᱠᱩ ᱫᱚ ᱜᱤᱱᱛᱤ ᱛᱮ ᱤᱭᱟᱹ ᱦᱩᱭᱩᱜᱼᱟ, ᱠᱮᱡᱤ ᱦᱤᱥᱟᱹᱵ ᱛᱮ᱾ ᱢᱚᱱᱮ ᱢᱮ ᱢᱤᱫᱴᱟᱝ ᱯᱩᱠᱷᱨᱤ ᱨᱮ ᱟᱢ ᱞᱟᱹᱭ ᱠᱮᱫᱟᱢ ᱠᱚᱢ ᱠᱟᱛᱮ 7 ᱯᱷᱩᱴ ᱫᱟᱜ ᱛᱟᱦᱮᱱ ᱢᱟ ᱢᱤᱫᱴᱟᱝ ᱯᱩᱠᱷᱨᱤ ᱨᱮ, ᱛᱚᱵᱮ ᱟᱱᱟ ᱱᱩᱠᱩ ᱯᱮ ᱨᱚᱠᱚᱢ ᱦᱟᱹᱠᱩ ᱢᱤᱫ ᱥᱟᱶᱛᱮᱢ ᱟᱲᱟᱜ ᱫᱟᱲᱮᱭᱟᱠᱚᱣᱟ᱾ ᱟᱹᱰᱤ ᱢᱟᱨᱟᱝ ᱯᱩᱠᱷᱨᱤ, ᱟᱢ ᱟᱥᱟᱲ ᱵᱚᱸᱜᱟᱢ ᱞᱟᱹᱭ ᱮᱫᱟ, ᱫᱟᱜ ᱛᱮ ᱯᱮᱨᱮᱡ ᱮᱱᱟ ᱯᱩᱠᱷᱨᱤ᱾ ᱚᱸᱰᱮ ᱫᱚ ᱦᱚᱭᱛᱳ 35 ᱯᱷᱩᱴ, 40 ᱯᱷᱩᱴ ᱫᱟᱜ ᱢᱤᱫᱴᱟᱝ ᱯᱩᱠᱷᱨᱤ ᱨᱮ ᱛᱤᱸᱜᱩᱭᱮᱱᱟ᱾ ᱦᱚᱸᱜᱼᱚᱭ ᱡᱮ 35 ᱯᱷᱩᱴ ᱫᱟᱜ ᱛᱤᱸᱜᱩᱭᱮᱱᱟ, ᱱᱚᱣᱟ 35 ᱯᱷᱩᱴ ᱫᱚ ᱦᱟᱹᱠᱩ ᱪᱟᱨᱟ ᱯᱚᱱᱟ ᱠᱚᱣᱟᱜ ᱡᱟᱦᱟᱱᱟᱜ ᱠᱷᱚᱛᱤ ᱵᱟᱝ ᱦᱩᱭᱩᱜᱼᱟ? ᱚᱱᱟᱨᱮ ᱠᱷᱚᱛᱤ ᱫᱚ ᱵᱟᱝ ᱦᱩᱭᱩᱜ ᱛᱟᱠᱚᱣᱟ, ᱠᱷᱚᱛᱤ ᱫᱚ ᱵᱟᱝ ᱦᱩᱭᱩᱜᱼᱟ, ᱛᱚᱵᱮ ᱚᱱᱟᱨᱮ ᱚᱱᱠᱟ ᱞᱮᱠᱟ ᱠᱷᱟᱫᱽᱫᱚ ᱮᱢᱚᱜ ᱦᱩᱭᱩᱜᱼᱟ᱾ ᱟᱪᱪᱷᱟ᱾ ᱠᱷᱟᱫᱽᱫᱚ ᱮᱢᱚᱜ ᱦᱩᱭᱩᱜᱼᱟ᱾ ᱯᱩᱠᱷᱨᱤ ᱦᱩᱰᱤᱧ ᱞᱮᱱᱠᱷᱟᱱ ᱠᱷᱟᱫᱽᱫᱚ ᱠᱚᱢ ᱞᱟᱜᱟᱜᱼᱟ᱾ ᱠᱚᱢ ᱞᱟᱜᱟᱜᱼᱟ᱾ ᱟᱨ ᱯᱩᱠᱷᱨᱤ ᱢᱟᱨᱟᱝ ᱞᱮᱱᱠᱷᱟᱱ ᱠᱷᱟᱫᱽᱫᱚ ᱵᱮᱥᱤ, ᱦᱮᱸ, ᱵᱮᱥᱤ ᱞᱟᱜᱟᱜᱼᱟ᱾ ᱚᱱᱟ ᱫᱚ ᱦᱮᱠᱴᱟᱨ ᱯᱤᱪᱷᱩ ᱦᱟᱹᱠᱩ ᱠᱚ ᱟᱲᱟᱜᱚᱜ ᱠᱟᱱᱟ, ᱢᱟᱱᱮ 7500 ᱞᱮᱠᱟ 1 ᱦᱮᱠᱴᱟᱨ ᱨᱮ᱾ 1 ᱦᱮᱠᱴᱟᱨ ᱨᱮ ᱡᱩᱫᱤ 1 ᱠᱮᱡᱤ ᱠᱟᱛᱮ ᱦᱟᱨᱟᱜ ᱠᱟᱱᱟ, ᱢᱟᱱᱮ 75 ᱠᱩᱭᱤᱱᱴᱟᱞ ᱦᱟᱹᱠᱩ ᱠᱚ ᱦᱩᱭᱩᱜᱼᱟ᱾ 75 ᱠᱩᱭᱤᱱᱴᱟᱞ᱾ ᱛᱤᱱᱟᱹᱜ ᱥᱚᱢᱚᱭ ᱞᱟᱜᱟᱜᱼᱟ ᱩᱱᱠᱩ ᱪᱟᱨᱟ ᱯᱚᱱᱟ ᱦᱟᱨᱟᱜ ᱛᱮ? ᱪᱟᱨᱟ ᱯᱚᱱᱟ ᱢᱤᱫ ᱥᱮᱨᱢᱟ ᱨᱮᱜᱮ ᱚᱱᱛᱚᱛᱚ ᱩᱱᱠᱩ ᱠᱟᱛᱞᱟ ᱠᱷᱟᱱ ᱫᱚ ᱚᱱᱛᱚᱛᱚ 3 ᱠᱮᱡᱤ, 3.5 ᱠᱮᱡᱤ ᱠᱚ ᱦᱟᱨᱟᱜᱼᱟ᱾ ᱢᱤᱨᱜᱮᱞ ᱠᱚ ᱦᱟᱨᱟᱜᱼᱟ ᱳᱭ 1.5 ᱠᱮᱡᱤ᱾ ᱢᱮᱠᱥᱤᱢᱟᱢ ᱛᱤᱱᱟᱹᱜ ᱠᱮᱡᱤ ᱨᱮᱱ ᱦᱟᱹᱠᱩ ᱠᱚ ᱦᱩᱭᱩᱜᱼᱟ ᱠᱚ? ᱢᱮᱠᱥᱤᱢᱟᱢ ᱦᱩᱭᱩᱜᱼᱟ ᱠᱚ ᱩᱱᱠᱩ ᱚᱠᱟ ᱯᱚᱨᱤᱢᱟᱱ ᱛᱮ, ᱢᱟᱱᱮ 5 ᱠᱩᱭᱤᱱᱴᱟᱞ ᱛᱮᱠᱚ ᱦᱩᱭᱩᱜ ᱠᱟᱱ ᱜᱮᱭᱟ᱾ ᱡᱚᱢᱟᱜ ᱮᱢ ᱮᱢᱟ ᱠᱚᱣᱟ? ᱦᱮᱸ, ᱡᱚᱢᱟᱜ ᱮᱢ ᱩᱱᱠᱩ ᱯᱮ ᱨᱚᱠᱚᱢ ᱦᱟᱹᱠᱩ, ᱦᱮᱸ᱾ ᱢᱤᱫ ᱨᱚᱠᱚᱢᱟᱜ ᱜᱮ ᱡᱚᱢᱟᱜ ᱮᱢ ᱮᱢᱟ ᱠᱚᱣᱟ ᱥᱮ ᱟᱞᱟᱫᱟ ᱟᱞᱟᱫᱟ ᱡᱚᱢᱟᱜ ᱮᱢ ᱮᱢᱟ ᱠᱚᱣᱟ? ᱵᱟᱝ, ᱢᱤᱫ ᱨᱚᱠᱚᱢ, ᱩᱱᱠᱩ ᱥᱛᱚᱨ ᱢᱮᱱᱟᱜ ᱛᱟᱠᱚ ᱫᱚ᱾ ᱟᱪᱪᱷᱟ᱾ ᱚᱱᱟ ᱫᱟᱜ ᱨᱮ ᱡᱮ ᱥᱛᱚᱨ ᱢᱮᱱᱟᱜᱼᱟ, ᱯᱮᱭᱟ ᱥᱛᱚᱨ ᱠᱚ ᱛᱟᱦᱮᱱᱟ᱾ ᱦᱮᱸ᱾ ᱦᱮᱸ᱾ ᱩᱱᱠᱩ ᱯᱮᱭᱟ ᱥᱛᱚᱨ ᱨᱮᱱ ᱦᱟᱹᱠᱩ, ᱢᱟᱱᱮ ᱫᱟᱜ ᱫᱚ ᱞᱟᱛᱟᱨ ᱛᱮ ᱟᱬᱜᱚᱱᱟ, ᱞᱟᱛᱟᱨ ᱫᱚ ᱩᱱᱠᱩ ᱤᱭᱟᱹ ᱠᱚ ᱡᱚᱢ ᱮᱫᱟ, ᱥᱟᱭᱯᱨᱤᱱᱟᱥ᱾ ᱦᱮᱸ᱾ ᱩᱱᱠᱩ ᱡᱟᱦᱟᱸᱭ ᱠᱚ ᱢᱮᱛᱟ ᱠᱚ ᱠᱟᱱᱟ ᱵᱷᱤᱴᱠᱤ ᱞᱮᱠᱟ ᱡᱟᱹᱛᱤ ᱦᱟᱹᱠᱩ᱾ ᱟᱨ ᱢᱤᱨᱜᱤᱞ᱾ ᱩᱱᱠᱩ ᱫᱚ ᱞᱟᱛᱟᱨ ᱨᱮᱠᱚ ᱡᱚᱢᱟ ᱩᱱᱠᱩ ᱫᱚ᱾ ᱟᱪᱪᱷᱟ, ᱡᱟᱦᱟᱸ ᱡᱚᱢᱟᱜ ᱮᱢᱟ ᱠᱚ ᱠᱟᱱᱟ, ᱛᱟᱦᱚᱞᱮ ᱞᱟᱛᱟᱨ ᱫᱷᱟᱹᱵᱤᱡ ᱟᱬᱜᱚᱱᱟ, ᱯᱩᱠᱷᱨᱤ ᱨᱮᱱᱟᱜ ᱞᱟᱛᱟᱨ ᱫᱷᱟᱹᱵᱤᱡ ᱟᱬᱜᱚᱱᱟ? ᱟᱬᱜᱚᱱᱟ᱾ ᱟᱪᱪᱷᱟ, ᱚᱱᱟ ᱫᱚ ᱪᱮᱫ ᱡᱚᱢᱟᱜ ᱮᱢ ᱮᱢᱟ ᱠᱚᱣᱟ? ᱚᱱᱟ ᱫᱚ 1:3 ᱚᱱᱩᱯᱟᱛ ᱛᱮ, ᱢᱟᱱᱮ ᱢᱤᱫ ᱵᱚᱥᱛᱟ ᱠᱷᱳᱞ ᱠᱷᱟᱱ ᱯᱮ ᱵᱚᱥᱛᱟ ᱞᱩᱵᱩᱜ ᱞᱟᱜᱟᱜᱼᱟ, ᱚᱱᱟ ᱠᱚᱢᱯᱳᱥᱴ ᱛᱮᱭᱟᱨ ᱦᱩᱭᱩᱜᱼᱟ᱾ ᱚᱱᱟ ᱟᱢᱜᱮᱢ ᱵᱮᱱᱟᱣᱟ? ᱦᱮᱸ, ᱚᱸᱰᱮ ᱪᱳᱣᱵᱟᱪᱪᱟ ᱨᱮᱢ ᱤᱭᱟᱹ ᱠᱟᱜᱼᱟᱢ, ᱠᱷᱟᱸᱡᱚ ᱠᱟᱜᱼᱟᱢ, ᱟᱫᱚ ᱦᱮᱡ ᱮᱱᱟ, ᱤᱭᱟᱹᱭᱮᱱᱟ᱾ ᱟᱪᱪᱷᱟ, ᱦᱮᱸ᱾ ᱦᱚᱸᱜᱼᱚᱭ ᱡᱮ ᱠᱚᱢᱯᱳᱡᱤᱥᱚᱱ ᱮᱢ ᱞᱟᱹᱭ ᱠᱮᱫᱟ, ᱠᱟᱹᱴᱤᱡ ᱮᱢ ᱞᱟᱹᱭᱟ ᱪᱮᱫ ᱞᱮᱠᱟ ᱠᱟᱛᱮᱫ ᱟᱢ ᱱᱩᱠᱩᱣᱟᱜ ᱡᱚᱢᱟᱜ ᱮᱢ ᱛᱮᱭᱟᱨᱟ? ᱪᱳᱣᱵᱟᱪᱪᱟ ᱛᱮᱭᱟᱨ ᱦᱩᱭᱩᱜᱼᱟ, ᱪᱳᱣᱵᱟᱪᱪᱟ᱾ ᱦᱮᱸ, ᱦᱮᱸ᱾ ᱛᱮᱭᱟᱨ ᱠᱮᱫᱟᱢ᱾ ᱛᱮᱭᱟᱨ ᱠᱮᱫᱟᱢ, ᱚᱱᱟᱨᱮ 1:3 ᱚᱱᱩᱯᱟᱛ ᱛᱮ᱾ ᱢᱟᱱᱮ ᱢᱤᱫ ᱵᱷᱟᱜᱽ ᱠᱷᱳᱞ, ᱯᱮ ᱵᱷᱟᱜᱽ ᱞᱩᱵᱩᱜ᱾ ᱦᱮᱸ᱾ ᱟᱨᱚ ᱡᱩᱫᱤ ᱨᱟᱥᱟᱭᱚᱱᱤᱠ ᱥᱟᱨ ᱢᱮᱥᱟ ᱫᱟᱲᱮᱭᱟᱜᱼᱟ, ᱤᱭᱩᱨᱤᱭᱟ ᱢᱮᱱᱟᱜ ᱛᱟᱢᱟ᱾ ᱦᱮᱸ, ᱥᱩᱯᱟᱨ ᱯᱷᱚᱥᱯᱷᱮᱴ ᱮᱢ ᱞᱟᱜᱟᱣ ᱫᱟᱲᱮᱭᱟᱜᱼᱟ᱾ ᱦᱮᱸ᱾ ᱛᱚ ᱚᱱᱟ ᱪᱳᱣᱵᱟᱪᱪᱟ ᱨᱮ ᱛᱤᱱᱟᱹᱜ ᱫᱤᱱᱮᱢ ᱫᱚᱦᱚᱭᱟ ᱚᱱᱟ ᱡᱚᱢᱟᱜ ᱠᱚ? ᱚᱱᱟ ᱫᱚ ᱵᱮᱥᱤ ᱫᱤᱱ ᱫᱚᱦᱚ ᱵᱟᱝ ᱜᱟᱱᱚᱜᱼᱟ, ᱚᱱᱟ ᱫᱚ ᱜᱚᱞᱟᱣ ᱞᱮᱱᱠᱷᱟᱱ ᱜᱮ ᱛᱚ ᱦᱩᱭᱱᱟ ᱚᱱᱟ ᱤᱭᱟᱹ ᱠᱚ᱾ ᱚᱱᱟ ᱠᱷᱳᱞ ᱜᱚᱞᱟᱣ ᱞᱮᱱᱠᱷᱟᱱ᱾ ᱛᱤᱱᱟᱹᱜ ᱫᱤᱱ ᱛᱮ ᱛᱮᱭᱟᱨᱚᱜᱼᱟ ᱱᱩᱠᱩ ᱡᱚᱢᱟᱜ, ᱱᱩᱠᱩ ᱦᱟᱹᱠᱩᱣᱟᱜ ᱡᱚᱢᱟᱜ? ᱢᱤᱫ ᱫᱷᱟᱣ ᱛᱮᱭᱟᱨᱟ ᱟᱹᱰᱤ ᱫᱤᱱ ᱪᱟᱞᱟᱜᱼᱟ᱾ ᱦᱮᱸ, ᱢᱤᱫ ᱥᱮᱨᱢᱟ ᱪᱟᱞᱟᱜᱼᱟ᱾ ᱵᱟᱝ, ᱞᱟᱹᱭᱫᱟᱹᱧ ᱛᱤᱱᱟᱹᱜ ᱫᱤᱱ ᱞᱟᱜᱟᱜᱼᱟ, ᱛᱤᱱᱟᱹᱜ ᱥᱚᱢᱚᱭ ᱞᱟᱜᱟᱜᱼᱟ ᱡᱚᱢᱟᱜ ᱛᱮᱭᱟᱨ ᱛᱮ? ᱡᱚᱢᱟᱜ ᱛᱮᱭᱟᱨ ᱛᱮ ᱪᱮᱫ ᱞᱮᱠᱟ? ᱳᱭ 10 ᱛᱷᱮᱠᱮ 15 ᱫᱤᱱᱮᱢ ᱤᱭᱟᱹ ᱞᱮᱠᱷᱟᱱ ᱫᱚ ᱟᱨᱚ ᱵᱷᱟᱜᱮ ᱥᱟᱨ ᱦᱩᱭᱩᱜᱼᱟ᱾ ᱡᱚᱛᱚ ᱥᱮᱭᱟᱜᱼᱟ ᱛᱚᱛᱚ ᱵᱷᱟᱜᱮ, ᱛᱚ ᱢᱟᱱᱮ ᱯᱞᱮᱱᱴᱮᱱ ᱠᱚ ᱡᱚᱱᱢᱚᱜᱼᱟ ᱩᱱᱠᱩ ᱚᱸᱰᱮ ᱠᱷᱚᱱᱟᱜ᱾ ᱢᱤᱫ ᱨᱚᱠᱚᱢ ᱛᱤᱡᱩ ᱠᱚ ᱩᱰᱩᱝᱚᱜᱼᱟ ᱚᱸᱰᱮ ᱠᱷᱚᱱ, ᱛᱤᱡᱩ ᱠᱚ ᱡᱚᱱᱢᱚᱜᱼᱟ᱾ ᱟᱪᱪᱷᱟ᱾ ᱩᱱᱠᱩ ᱛᱤᱡᱩ ᱠᱚ ᱦᱟᱹᱠᱩ ᱠᱚ ᱡᱚᱢ ᱠᱚᱣᱟ᱾ ᱮᱸᱰᱮᱠᱷᱟᱱ ᱠᱚ ᱵᱚᱞᱤᱥᱴᱚ ᱠᱚ ᱦᱩᱭᱩᱜᱼᱟ ᱦᱟᱹᱠᱩ᱾ ᱟᱪᱪᱷᱟ, ᱦᱟᱹᱠᱩ ᱵᱤᱞᱤ ᱦᱚᱪᱚ ᱠᱚ ᱞᱟᱹᱜᱤᱫ ᱟᱞᱟᱫᱟ ᱡᱟᱭᱜᱟ ᱢᱮᱱᱟᱜ ᱛᱟᱢᱟ? ᱦᱮᱸ, ᱚᱱᱟ ᱵᱤᱞᱤ ᱦᱚᱪᱚ ᱞᱟᱹᱜᱤᱫ ᱫᱚ ᱚᱱᱟ ᱫᱚ ᱟᱞᱟᱫᱟ, ᱡᱮᱢᱚᱱ ᱜᱷᱩᱴᱩ ᱰᱷᱟᱞᱚᱱ ᱛᱟᱦᱮᱱ ᱢᱟ᱾ ᱦᱮᱸ᱾ ᱰᱷᱟᱞᱚᱱ ᱫᱟᱜ ᱧᱟᱢ ᱢᱟ, ᱚᱱᱟ ᱫᱟᱜ ᱨᱮᱱᱟᱜ ᱨᱚᱝ ᱫᱚ ᱚᱱᱟ ᱴᱷᱤᱠ ᱚᱱᱟ ᱵᱤᱱᱟᱹ ᱪᱟ ᱡᱮᱢᱚᱱ ᱵᱚᱱ ᱞᱚᱞᱚ ᱞᱮᱠᱷᱟᱱ ᱨᱚᱝᱚᱜᱼᱟ, ᱚᱱᱠᱟᱱ ᱫᱟᱜ᱾ ᱟᱪᱪᱷᱟ᱾ ᱦᱮᱸ, ᱚᱱᱟ ᱥᱟᱛᱮ ᱫᱟᱜ ᱞᱮᱠᱟᱱ ᱨᱚᱝ ᱦᱩᱭᱩᱜ ᱢᱟ᱾ ᱠᱷᱚᱨᱪᱟ ᱨᱮᱱᱟᱜ ᱥᱟᱛᱮ ᱫᱟᱜ ᱡᱮᱢᱚᱱ ᱨᱚᱝ, ᱚᱱᱟᱨᱮ ᱟᱹᱰᱤ ᱪᱚᱴᱚᱠ ᱤᱭᱟᱹ ᱠᱚ ᱟᱲᱟᱜᱟ᱾ ᱩᱱᱠᱩ ᱰᱤᱢ ᱯᱚᱱᱟ, ᱰᱤᱢ ᱠᱚ ᱟᱲᱟᱜ ᱠᱷᱟᱱ ᱚᱱᱟ ᱵᱤᱞᱤ ᱫᱚ ᱪᱷᱟᱠᱟᱣ ᱨᱟᱠᱟᱵ ᱠᱟᱛᱮ ᱩᱱᱠᱩ ᱫᱚ ᱟᱫᱚ ᱫᱷᱟᱹᱱᱤ ᱯᱚᱱᱟ ᱨᱮᱠᱚ ᱯᱚᱨᱤᱱᱚᱛᱚ ᱠᱚᱣᱟ ᱠᱚ᱾ ᱦᱮᱸ, ᱫᱷᱟᱹᱱᱤ ᱯᱚᱱᱟ, ᱫᱷᱟᱹᱱᱤ ᱯᱚᱱᱟ ᱯᱚᱨᱮ ᱪᱟᱨᱟ ᱯᱚᱱᱟ, ᱰᱤᱢ ᱯᱚᱱᱟ, ᱫᱷᱟᱹᱱᱤ ᱯᱚᱱᱟ, ᱩᱱᱠᱩ ᱤᱭᱟᱹ ᱜᱮ ᱢᱩᱥᱠᱤᱞᱟ, ᱩᱱᱠᱩ ᱰᱤᱢ ᱯᱚᱱᱟ ᱠᱷᱚᱱᱟᱜ ᱡᱟᱦᱟᱸ ᱫᱷᱟᱹᱱᱤ ᱯᱚᱱᱟᱢ ᱛᱮᱭᱟᱨᱮᱭᱟ᱾ ᱟᱪᱪᱷᱟ, ᱢᱩᱨᱢᱩ ᱜᱚᱢᱠᱮ, ᱢᱚᱴᱟᱢᱩᱴᱤ ᱢᱤᱫᱴᱟᱝ ᱟᱭᱰᱤᱭᱟ ᱮᱢᱟᱞᱮᱢ᱾ ᱦᱮᱸ᱾ ᱢᱤᱫᱴᱟᱝ ᱪᱟᱨᱟ ᱯᱚᱱᱟ ᱯᱩᱠᱷᱨᱤ ᱨᱮᱢ ᱟᱲᱟᱜ ᱠᱮᱫᱮᱭᱟ, ᱦᱮᱸ᱾ ᱩᱱᱤ 3 ᱠᱮᱡᱤ ᱥᱮ 4 ᱠᱮᱡᱤ, 5 ᱠᱮᱡᱤ ᱦᱩᱭᱩᱜ ᱛᱮ, ᱦᱮᱸ, ᱛᱤᱱᱟᱹᱜ ᱥᱚᱢᱚᱭ ᱞᱟᱜᱟᱜᱼᱟ? ᱛᱤᱱ ᱫᱤᱱ ᱥᱚᱢᱚᱭ ᱞᱟᱜᱟᱜᱼᱟ? ᱵᱮᱥᱤ ᱫᱤᱱ ᱫᱚ ᱵᱟᱝ, ᱥᱚᱢᱚᱭ ᱵᱟᱝ ᱞᱟᱜᱟᱜᱼᱟ, ᱚᱱᱛᱚᱛᱚ ᱢᱤᱫ ᱥᱮᱨᱢᱟ ᱞᱟᱜᱟᱣ ᱟᱢᱟ᱾ ᱢᱤᱫ ᱥᱮᱨᱢᱟ ᱞᱟᱜᱟᱜᱼᱟ? 3 ᱠᱮᱡᱤ ᱦᱩᱭᱩᱜ ᱛᱮ ᱢᱤᱫ ᱥᱮᱨᱢᱟ ᱜᱟᱱ ᱞᱟᱜᱟᱜᱼᱟ? ᱦᱮᱸ, 9 ᱢᱟᱥ ᱨᱮᱠᱚ ᱦᱩᱭᱩᱜᱼᱟ, ᱠᱟᱛᱞᱟ ᱫᱚᱠᱚ ᱦᱩᱭᱩᱜᱼᱟ, ᱠᱟᱛᱞᱟ 9 ᱢᱟᱥ ᱛᱮᱠᱚ ᱦᱟᱨᱟᱜᱼᱟ᱾ ᱚ, ᱠᱟᱛᱞᱟ ᱫᱚ 9 ᱢᱟᱥ ᱛᱮᱠᱚ ᱦᱟᱨᱟᱜᱼᱟ᱾ ᱟᱨ ᱩᱱᱠᱩ ᱵᱷᱤᱴᱠᱤ ᱞᱮᱠᱟᱱᱟᱜ ᱡᱟᱦᱟᱸᱢ ᱞᱟᱹᱭ ᱫᱟ, ᱞᱟᱛᱟᱨ ᱥᱛᱚᱨ ᱨᱮ ᱡᱟᱦᱟᱸᱭ ᱠᱚ ᱛᱟᱦᱮᱱ? ᱩᱱᱠᱩ ᱫᱚ ᱟᱫᱚ ᱪᱮᱛᱟᱱ ᱨᱮ ᱠᱟᱛᱞᱟ ᱠᱚ ᱦᱟᱨᱟᱜ ᱠᱟᱱᱟ, ᱵᱷᱤᱴᱠᱤ ᱦᱚᱸᱠᱚ ᱦᱟᱨᱟᱜᱼᱟ, ᱠᱤᱱᱛᱩ ᱵᱷᱤᱴᱠᱤ ᱫᱚ ᱠᱟᱹᱴᱤᱡ ᱠᱚ ᱤᱭᱟᱹ ᱧᱚᱜ ᱜᱮᱭᱟ, ᱩᱱᱠᱩ ᱫᱚ ᱵᱟᱠᱚ ᱦᱟᱨᱟᱜᱼᱟ, ᱵᱷᱤᱴᱠᱤ ᱦᱚᱸᱠᱚ ᱦᱟᱨᱟᱜᱼᱟ᱾ ᱦᱮᱸ, ᱜᱷᱮᱥᱚ ᱨᱩᱭ ᱟᱨ ᱥᱟᱭᱯᱨᱤᱱᱟᱥ, ᱩᱱᱠᱩ ᱨᱩᱭ ᱛᱮᱫ ᱵᱟᱠᱚ ᱦᱟᱨᱟ ᱞᱟᱹᱜᱤᱫᱚᱜᱼᱟ, ᱨᱩᱭ᱾ ᱱᱚᱜᱼᱚᱭ ᱡᱮ ᱯᱮ ᱨᱚᱠᱚᱢ ᱦᱟᱹᱠᱩ ᱯᱮᱭᱟ ᱥᱛᱚᱨ ᱨᱮᱠᱚ ᱛᱟᱦᱮᱱᱟ ᱢᱤᱫᱴᱟᱝ ᱯᱩᱠᱷᱨᱤ ᱨᱮᱱᱟᱜ, ᱛᱚ ᱦᱟᱹᱠᱩ ᱠᱚ ᱟᱠᱚ ᱟᱠᱚ ᱵᱷᱤᱛᱨᱤ ᱨᱮ ᱚᱱᱠᱟᱱᱟᱜ ᱡᱟᱦᱟᱱᱟᱜ ᱮᱯᱮᱨᱦᱮᱸᱰᱮᱡ ᱵᱟᱝ ᱦᱩᱭᱩᱜᱼᱟ? ᱵᱟᱝ, ᱚᱱᱟ ᱠᱚᱫᱚ ᱵᱟᱝ ᱦᱩᱭᱩᱜᱼᱟ᱾ ᱵᱷᱤᱴᱠᱤ ᱡᱚᱢ ᱠᱮᱫᱮᱭᱟ ᱦᱚᱭᱛᱳ ᱠᱟᱛᱞᱟ᱾ ᱵᱟᱝ, ᱩᱱᱠᱩ ᱫᱚ ᱟᱞᱟᱫᱟ, ᱢᱟᱝᱥᱟᱥᱤ ᱦᱟᱹᱠᱩ ᱫᱚ ᱵᱟᱝ ᱠᱟᱱ ᱛᱟᱠᱚ ᱩᱱᱠᱩ ᱫᱚ᱾ ᱟᱪᱪᱷᱟ᱾ ᱢᱟᱝᱥᱟᱥᱤ ᱦᱟᱹᱠᱩ ᱫᱚ ᱡᱩᱫᱤ ᱠᱚ ᱛᱟᱦᱮᱱ ᱠᱷᱟᱱ, ᱩᱱᱠᱩ ᱫᱚ ᱯᱨᱚᱛᱷᱚᱢ ᱨᱮᱜᱮ ᱩᱱᱤ ᱫᱚ ᱠᱮᱨᱟᱥᱤᱱ ᱫᱤᱭᱮ ᱩᱱᱤ ᱯᱤᱡᱟᱹ ᱠᱟᱛᱮ ᱡᱷᱚᱛᱚ ᱜᱚᱡ ᱦᱚᱪᱚᱭᱟ ᱩᱱᱠᱩ ᱫᱚ᱾ ᱩᱱᱠᱩ ᱡᱷᱚᱛᱚᱢ ᱪᱷᱟᱠᱟᱣ ᱨᱟᱠᱟᱵ ᱠᱮᱫᱮᱭᱟ᱾ ᱟᱨ ᱢᱟᱪᱷᱟ ᱢᱟᱝᱥᱟᱥᱤ ᱵᱟᱨ ᱨᱚᱠᱚᱢ ᱦᱟᱹᱠᱩ ᱢᱮᱱᱟᱜ ᱠᱚᱣᱟ᱾ ᱩᱱᱠᱩ ᱫᱚ ᱦᱟᱹᱠᱩ ᱠᱚ ᱡᱚᱢ ᱠᱚᱣᱟ ᱠᱚ᱾ ᱦᱮᱸ, ᱡᱮᱢᱚᱱ ᱪᱤᱛᱚᱞ, ᱵᱳᱣᱟᱲ ᱦᱟᱹᱠᱩ, ᱦᱮᱸ, ᱛᱟᱨᱯᱚᱨᱮ ᱟᱹᱲ ᱦᱟᱹᱠᱩ, ᱱᱩᱠᱩ ᱫᱚᱠᱚ ᱦᱟᱹᱠᱩ ᱠᱚ ᱡᱚᱢ ᱠᱚᱣᱟ ᱠᱚ᱾ ᱱᱚᱜᱼᱚᱭ ᱡᱮ ᱟᱢ ᱦᱟᱹᱠᱩᱣᱟᱜ ᱡᱚᱢᱟᱜ ᱮᱢ ᱵᱮᱱᱟᱣ ᱮᱫᱟ, ᱦᱟᱹᱠᱩᱢ ᱪᱟᱥᱮᱫ ᱠᱚᱣᱟ, ᱱᱚᱣᱟ ᱞᱟᱹᱜᱤᱫ ᱛᱮ ᱟᱢ ᱡᱟᱦᱟᱸ ᱴᱨᱮᱱᱤᱝ ᱮᱢ ᱦᱟᱛᱟᱣ ᱟᱠᱟᱫᱟ? ᱴᱨᱮᱱᱤᱝ ᱫᱚ ᱵᱞᱚᱠ ᱨᱮ ᱥᱟᱢᱟᱱᱱᱚ ᱢᱤᱫ ᱫᱷᱟᱣ ᱠᱚ ᱮᱢᱟᱫ ᱞᱮ ᱛᱟᱦᱮᱸ, ᱡᱚᱠᱷᱚᱱ ᱜᱮ ᱯᱩᱠᱷᱨᱤ ᱠᱚ ᱛᱟᱲᱟᱣ ᱦᱩᱭᱱᱟ, ᱛᱟᱦᱞᱮ ᱦᱟᱹᱠᱩ ᱪᱟᱥ ᱯᱚᱫᱽᱫᱷᱚᱛᱤ ᱦᱟᱛᱟᱣ ᱦᱩᱭ ᱞᱮᱱᱟ᱾ ᱟᱪᱪᱷᱟ, ᱛᱤᱱᱟᱹᱜ ᱫᱤᱱ ᱨᱮᱱᱟᱜ ᱴᱨᱮᱱᱤᱝ ᱛᱟᱦᱮᱸ ᱠᱟᱱᱟ ᱚᱱᱟ ᱫᱚ? ᱴᱨᱮᱱᱤᱝ ᱫᱚ 5 ᱢᱟᱦᱟ ᱞᱮᱠᱟ᱾ ᱚ, 5 ᱢᱟᱦᱟ ᱨᱮᱱᱟᱜ ᱴᱨᱮᱱᱤᱝ ᱛᱟᱦᱮᱸ ᱠᱟᱱᱟ᱾ ᱢᱚᱴᱟᱢᱩᱴᱤ ᱠᱚ ᱟᱭᱰᱤᱭᱟ ᱠᱚᱠᱚ ᱮᱢ ᱠᱟᱜ ᱯᱮᱭᱟ, ᱱᱚᱝᱠᱟ ᱱᱚᱝᱠᱟ ᱠᱟᱛᱮ ᱡᱚᱢᱟᱜ ᱛᱮᱭᱟᱨ ᱦᱩᱭᱩᱜᱼᱟ, ᱱᱚᱝᱠᱟ ᱱᱚᱝᱠᱟ ᱠᱟᱛᱮ ᱟᱯᱮ ᱪᱟᱥ ᱠᱚᱯᱮ᱾ ᱪᱮᱫ ᱞᱮᱠᱟ ᱠᱷᱚᱨᱚᱪ ᱢᱮᱱᱟᱜᱼᱟ ᱦᱟᱹᱠᱩ ᱪᱟᱥ ᱨᱮ? ᱦᱟᱹᱠᱩ ᱪᱟᱥ ᱨᱮ ᱠᱷᱚᱨᱚᱪ ᱫᱚ ᱢᱚᱴᱟᱢᱩᱴᱤ ᱵᱮᱥᱤ ᱠᱷᱚᱨᱚᱪ ᱫᱚ ᱵᱟᱝ ᱠᱟᱱᱟ᱾ ᱯᱨᱚᱛᱷᱚᱢ ᱫᱷᱟᱯ ᱨᱮ ᱵᱤᱜᱷᱟᱹ ᱯᱨᱚᱛᱤ ᱡᱩᱫᱤ 700 ᱠᱮᱡᱤ ᱜᱳᱵᱚᱨ ᱥᱟᱨ ᱟᱨ 5 ᱠᱮᱡᱤ ᱤᱭᱩᱨᱤᱭᱟ ᱟᱨ ᱥᱤᱝᱜᱮᱞ ᱥᱩᱯᱟᱨ 7 ᱠᱮᱡᱤ, ᱱᱚᱜᱼᱚ ᱱᱟ ᱛᱮᱢ ᱥᱳᱫᱷᱚᱱ ᱠᱮᱫᱟᱢ᱾ ᱧᱮᱞ ᱠᱮᱫᱟᱢ ᱱᱚᱣᱟ ᱫᱟᱜ ᱤᱭᱟᱹᱭᱮᱱᱟ, ᱡᱚᱠᱷᱚᱱ ᱜᱮ ᱚᱱᱟ ᱫᱟᱜ ᱢᱤᱫᱴᱟᱝ ᱟᱵᱚᱨᱚᱱᱮ ᱛᱮᱭᱟᱨᱟ ᱛᱚ, ᱚᱱᱟᱢ ᱤᱭᱟᱹ ᱞᱮᱠᱷᱟᱱ ᱜᱮ᱾ ᱟᱨ ᱠᱚᱢᱯᱳᱥᱴ ᱥᱟᱨ ᱫᱚ ᱱᱚᱣᱟ ᱢᱟᱡᱷᱮ ᱢᱟᱡᱷᱮ 15 ᱫᱤᱱ ᱚᱱᱛᱚᱨ ᱨᱮ ᱠᱷᱟᱣᱟ ᱦᱩᱭᱩᱜ ᱛᱟᱢᱟ᱾ ᱢᱟᱱᱮ ᱢᱟᱥᱮ ᱜᱩᱨᱤᱡ ᱫᱚ ᱦᱩᱭᱩᱜ ᱠᱟᱱᱟ 10 ᱠᱮᱡᱤ ᱠᱟᱛᱮ, 2 ᱵᱤᱜᱷᱟᱹ ᱡᱟᱭᱜᱟ ᱨᱮ 20 ᱠᱮᱡᱤ ᱦᱚᱭᱛᱳᱢ ᱤᱭᱟᱹ ᱠᱮᱫᱟ 2 ᱴᱷᱮᱠᱟ᱾ ᱟᱨ ᱢᱤᱫᱴᱟᱝ ᱥᱩᱵᱤᱫᱷᱟ ᱦᱩᱭᱩᱜ ᱠᱟᱱᱟ, ᱱᱩᱠᱩ ᱡᱮ ᱥᱟᱭᱯᱤᱱᱟᱥ, ᱱᱩᱠᱩ ᱫᱚ ᱢᱤᱫ ᱥᱮᱨᱢᱟ ᱵᱷᱤᱛᱤᱨ ᱛᱮ ᱚᱱᱟ ᱜᱟᱹᱰᱭᱟᱹ ᱨᱮᱜᱮ ᱰᱤᱢ ᱵᱤᱞᱤ ᱠᱚ ᱟᱲᱟᱜᱟ᱾ ᱚ ᱟᱪᱪᱷᱟ, ᱩᱱᱠᱩ ᱟᱠᱚ ᱠᱷᱚᱱ ᱜᱮᱠᱚ ᱵᱟᱲᱦᱟᱜᱼᱟ? ᱦᱮᱸ, ᱟᱠᱚ ᱠᱷᱚᱱ ᱠᱚ ᱵᱟᱲᱦᱟᱜᱼᱟ᱾ ᱩᱱᱠᱩ ᱫᱚ ᱚᱱᱠᱟ ᱴᱚᱠᱟ ᱯᱟᱱᱟ, ᱡᱟᱦᱟᱸ ᱴᱚᱠᱟ ᱯᱟᱱᱟ ᱟᱹᱨᱩᱵ ᱯᱷᱟᱨᱪᱟ ᱠᱟᱛᱮ ᱚᱱᱟ ᱴᱚᱠᱟ ᱯᱟᱱᱟᱢ ᱡᱚᱵᱮ ᱠᱟᱫᱟ ᱚᱸᱰᱮ᱾ ᱦᱮᱸ, ᱴᱷᱤᱠ ᱚᱱᱟ ᱵᱟᱹᱭᱥᱟᱹᱠᱷ ᱟᱨ ᱡᱷᱮᱸᱴ ᱵᱷᱤᱛᱨᱤ ᱨᱮ ᱩᱱᱠᱩ ᱤᱭᱟᱹ ᱠᱚ ᱟᱲᱟᱜᱟ᱾ ᱟᱫᱚ ᱩᱱᱠᱩ ᱴᱚᱠᱟ ᱯᱟᱱᱟ ᱨᱮᱠᱚ ᱫᱚᱢᱮ ᱠᱚ ᱤᱭᱟᱹᱜᱼᱟ, ᱠᱷᱤᱞᱰᱩ ᱟᱠᱚ᱾ ᱱᱚᱜᱼᱚᱭ ᱡᱮᱢ ᱪᱟᱥᱮᱫ ᱠᱚᱣᱟᱢ ᱦᱟᱹᱠᱩ, ᱟᱹᱠᱷᱨᱤᱧ ᱞᱟᱹᱜᱤᱫ ᱮᱢ ᱪᱟᱥᱮᱫ ᱠᱚᱣᱟ, ᱟᱹᱠᱷᱨᱤᱧ ᱨᱮᱱᱟᱜ ᱵᱟᱡᱟᱨ ᱪᱮᱫ ᱞᱮᱠᱟ? ᱦᱟᱹᱠᱩ ᱟᱢ ᱫᱚ ᱵᱟᱡᱟᱨ ᱚᱠᱟᱨᱮᱢ ᱟᱹᱠᱷᱨᱤᱧ ᱠᱚᱣᱟ? ᱵᱟᱡᱟᱨ ᱨᱮ ᱤᱫᱤ ᱠᱟᱛᱮᱢ ᱟᱹᱠᱷᱨᱤᱧ ᱠᱚᱣᱟ ᱥᱮ ᱩᱱᱠᱩ ᱯᱟᱭᱠᱟᱨᱤ ᱦᱟᱴ ᱛᱮᱠᱚ ᱤᱫᱤ ᱠᱚᱣᱟ? ᱵᱟᱝ, ᱯᱟᱭᱠᱟᱨᱤ ᱠᱚ ᱦᱤᱡᱩᱜ ᱟᱠᱚ᱾ ᱯᱟᱹᱭᱠᱟᱹᱨᱤ ᱠᱚ ᱦᱤᱡᱩᱜᱼᱟ᱾ ᱦᱚᱭᱛᱳ ᱡᱟᱦᱟᱸᱭ ᱵᱟᱯᱞᱟᱜ ᱠᱟᱱᱟᱭ, ᱦᱳᱭ, ᱧᱮᱞ ᱧᱮᱯᱮᱞ ᱨᱮ, ᱵᱷᱟᱸᱰᱟᱱ ᱨᱮ, ᱱᱚᱜᱼᱚ ᱱᱟ ᱠᱚᱨᱮ ᱦᱟᱹᱠᱩ ᱤᱧ ᱫᱚ ᱵᱮᱥᱤᱧ ᱟᱹᱠᱷᱨᱤᱧ ᱠᱚᱣᱟ᱾ ᱢᱟᱱᱮ ᱟᱛᱳ ᱚᱲᱟᱜ ᱨᱮ ᱡᱟᱦᱟᱸ ᱠᱚ ᱵᱷᱟᱸᱰᱟᱱᱚᱜᱼᱟ ᱠᱚ, ᱤᱭᱟᱹᱜ ᱟᱠᱚ, ᱵᱟᱡᱟᱨ ᱨᱮ ᱡᱟᱦᱟᱸ 130 ᱪᱟᱞᱟᱜ ᱠᱟᱱ ᱛᱟᱦᱮᱸ, 100 ᱴᱟᱠᱟ ᱠᱮᱡᱤ, ᱠᱤᱞᱳ᱾ ᱟᱪᱪᱷᱟ, ᱯᱟᱭᱠᱟᱨᱤ ᱴᱷᱮᱱ ᱫᱚ? ᱦᱮᱸ, ᱵᱟᱝ, ᱯᱟᱭᱠᱟᱨᱤ ᱦᱚᱸ ᱩᱱᱠᱩ ᱢᱟᱱᱮ ᱡᱟᱞ ᱵᱷᱟᱲᱟ ᱮᱢᱟᱱ ᱵᱷᱟᱲᱟ ᱛᱮ ᱩᱱᱠᱩ ᱤᱱᱟᱹᱜ ᱠᱚ ᱥᱟᱵ ᱟᱠᱚ᱾ ᱩᱱᱠᱩ ᱫᱚ ᱟᱨᱚ ᱠᱚᱢ ᱟᱠᱚ, ᱢᱮᱱᱫᱟ ᱡᱟᱞ ᱵᱷᱟᱲᱟ ᱟᱪᱷᱮ, ᱡᱟᱞ ᱵᱷᱟᱲᱟ ᱢᱮᱱᱟᱜ ᱛᱟᱞᱮᱭᱟ, ᱦᱟᱱᱟ ᱢᱮᱱᱟᱜ ᱛᱟᱞᱮᱭᱟ, ᱢᱟᱱᱮ 80 ᱴᱟᱠᱟ ᱩᱱᱠᱩ ᱫᱚᱠᱚ ᱥᱟᱵᱟ᱾ ᱟᱪᱪᱷᱟ᱾ ᱟᱨ ᱵᱷᱟᱸᱰᱟᱱ ᱠᱚᱨᱮ ᱮᱢᱟᱭ ᱠᱷᱟᱱ ᱫᱚ, ᱵᱟᱡᱟᱨ ᱨᱮ ᱡᱩᱫᱤ ᱦᱟᱹᱠᱩᱭ ᱦᱟᱛᱟᱣᱮᱭᱟ, ᱛᱟᱦᱚᱞᱮ ᱩᱱᱤ ᱫᱚ 130 ᱴᱟᱠᱟ, ᱩᱱᱤ ᱥᱮᱬᱟ ᱦᱟᱹᱠᱩ ᱠᱷᱟᱱ᱾ ᱤᱧ ᱮᱢᱟ ᱠᱚᱣᱟᱹᱧ 100 ᱴᱟᱠᱟ᱾ ᱟᱢᱟᱜ ᱞᱟᱵᱷ ᱛᱟᱦᱮᱱᱟ? ᱞᱟᱵᱷ ᱫᱚ ᱦᱩᱭᱩᱜ ᱠᱟᱱ ᱪᱮᱛᱟ᱾ ᱞᱟᱵᱷ ᱫᱚ ᱛᱟᱦᱮᱱ ᱠᱟᱱᱟ᱾ ᱟᱵᱚ ᱵᱚᱱ ᱞᱟᱹᱭ ᱫᱟᱲᱮᱭᱟᱜᱼᱟ, ᱦᱟᱹᱠᱩ ᱪᱟᱥ ᱫᱚ ᱵᱮᱥ ᱞᱟᱵᱷᱡᱚᱱᱚᱠ ᱵᱮᱵᱽᱥᱟ ᱠᱟᱱᱟ᱾ ᱦᱮᱸ, ᱞᱟᱵᱷᱡᱚᱱᱚᱠ ᱵᱮᱵᱽᱥᱟ᱾ ᱟᱪᱪᱷᱟ, ᱱᱚᱜᱼᱚᱭ ᱡᱮ ᱦᱟᱹᱠᱩ ᱪᱟᱥ ᱵᱟᱵᱚᱫ ᱛᱮ ᱟᱨ ᱪᱮᱫ ᱠᱚᱢ ᱩᱭᱦᱟᱹᱨ ᱵᱷᱟᱵᱽᱱᱟ ᱟᱠᱟᱫᱟ ᱟᱜᱟᱢ ᱨᱮ? ᱟᱨ ᱯᱩᱠᱷᱨᱤᱢ ᱵᱟᱹᱲᱛᱤᱭᱟ, ᱟᱨᱦᱚᱸ? ᱦᱟᱹᱠᱩ ᱪᱟᱥ ᱵᱟᱵᱚᱫ ᱛᱮ ᱯᱩᱠᱷᱨᱤ ᱯᱟᱲ ᱨᱮ ᱥᱟᱠ ᱥᱚᱵᱽᱡᱤ ᱦᱚᱸ ᱚᱸᱰᱮ ᱨᱚᱦᱚᱭ ᱜᱟᱱᱚᱜᱼᱟ᱾ ᱯᱷᱚᱞ ᱯᱟᱠᱚᱲ, ᱡᱮᱢᱚᱱ ᱤᱧ ᱱᱤᱛᱚᱜ ᱤᱧ ᱨᱚᱦᱚᱭ ᱟᱠᱟᱫᱟ ᱠᱟᱜᱽᱡᱤ᱾ ᱢᱟᱱᱮ ᱠᱟᱜᱽᱡᱤ ᱫᱚ ᱵᱮᱥᱤ ᱛᱩᱞᱩᱡ ᱵᱟᱝ ᱫᱟᱨᱮᱜᱼᱟ᱾ ᱦᱮᱸ, ᱟᱛᱟ ᱞᱮᱱᱠᱷᱟᱱ ᱛᱚ ᱦᱟᱹᱠᱩ ᱥᱤᱛᱩᱝ ᱵᱟᱠᱚ ᱧᱟᱢ ᱞᱮᱠᱷᱟᱱ ᱛᱚ ᱫᱟᱜ ᱛᱚ ᱚᱥᱩᱵᱤᱫᱷᱟ ᱢᱮᱱᱟᱜᱼᱟ᱾ ᱦᱮᱸ, ᱟᱪᱪᱷᱟ᱾ ᱡᱮᱢᱚᱱ ᱥᱤᱛᱩᱝ ᱮ ᱧᱟᱢ ᱢᱟ᱾ ᱦᱮᱸ᱾ ᱯᱩᱨᱵᱚ ᱫᱷᱟᱨᱮ ᱚᱱᱟ ᱫᱚ ᱯᱚᱨᱤᱥᱠᱟᱨ ᱛᱟᱦᱮᱱ ᱢᱟ᱾ ᱟᱨ ᱫᱚᱠᱠᱷᱤᱱ ᱫᱷᱟᱨᱮ ᱥᱤᱛᱩᱝ ᱮ ᱧᱟᱢ ᱢᱟ᱾ ᱟᱪᱪᱷᱟ, ᱟᱢ ᱫᱚ ᱵᱟᱸᱠᱩᱲᱟ ᱡᱮᱞᱟᱢ ᱞᱟᱹᱭ ᱠᱮᱫᱟ᱾ ᱦᱮᱸ᱾ ᱵᱟᱸᱠᱩᱲᱟ ᱡᱮᱞᱟ ᱠᱷᱚᱱᱮᱢ ᱦᱮᱡ ᱟᱠᱟᱱᱟ᱾ ᱚᱸᱰᱮ ᱟᱢ ᱦᱟᱹᱠᱩᱢ ᱪᱟᱥᱮᱫ ᱠᱚᱣᱟ, ᱚᱸᱰᱮ ᱫᱚ ᱫᱚᱢᱮ ᱥᱤᱛᱩᱝ ᱫᱤᱱ ᱫᱚ ᱫᱚᱢᱮ ᱥᱤᱛᱩᱝᱟ᱾ ᱦᱮᱸ, ᱫᱚᱢᱮ ᱛᱚ ᱥᱤᱛᱩᱝᱟ᱾ ᱦᱚᱸᱜᱼᱚᱭ ᱡᱮ ᱫᱚᱢᱮ ᱥᱤᱛᱩᱝᱟ, ᱞᱚᱞᱚ ᱥᱤᱛᱩᱝ ᱫᱤᱱ, ᱦᱟᱹᱠᱩᱣᱟᱜ ᱡᱟᱦᱟᱱᱟᱜ ᱚᱱᱠᱟᱱᱟᱜ ᱚᱥᱩᱵᱤᱫᱷᱟ ᱵᱟᱝ ᱦᱩᱭᱩᱜᱼᱟ? ᱵᱟ, ᱚᱱᱟ ᱞᱟᱹᱜᱤᱫ ᱛᱤᱧ ᱵᱮᱵᱚᱥᱛᱷᱟ ᱟᱠᱟᱫᱟ, ᱚᱱᱟ ᱢᱤᱫᱴᱟᱝ ᱫᱟᱜ ᱨᱮᱱᱟᱜ ᱥᱟᱨᱵᱷᱟᱨ ᱤᱧ ᱫᱚᱦᱚ ᱟᱠᱟᱫᱟ᱾ ᱟᱪᱪᱷᱟ᱾ ᱦᱮᱸ, ᱫᱟᱜ ᱡᱮᱢᱚᱱ ᱴᱷᱤᱠ ᱚᱱᱟ ᱯᱚᱨᱤᱢᱟᱱ ᱜᱮ ᱛᱟᱦᱮᱱ ᱢᱟ᱾ ᱟᱪᱪᱷᱟ, ᱦᱮᱸ, ᱟᱪᱪᱷᱟ᱾ ᱵᱟᱠᱷᱟᱱ ᱫᱟᱜ ᱞᱚᱞᱚᱜᱼᱟ, ᱫᱟᱜ ᱚᱱᱟ ᱠᱷᱚᱱᱟᱜ ᱜᱮ ᱯᱟᱞᱴᱟ ᱯᱟᱞᱴᱤᱜᱼᱟ᱾ ᱫᱟᱜ ᱠᱚᱢ ᱮᱱᱟ ᱟᱨ ᱯᱟᱞᱴᱟ ᱴᱤᱭᱩᱵᱽᱣᱮᱞ ᱮᱢ ᱞᱟᱜᱟᱣ ᱟᱠᱟᱫᱟ? ᱦᱮᱸ, ᱚᱱᱟ ᱥᱟᱵᱢᱟᱨᱥᱟᱞ᱾ ᱛᱮᱦᱮᱧᱟᱜ ᱱᱚᱣᱟ ᱥᱟᱱᱛᱟᱲᱤ ᱟᱠᱷᱲᱟ ᱨᱮ ᱟᱢ ᱱᱚᱜᱼᱚᱭ ᱡᱮ ᱦᱟᱹᱠᱩ ᱪᱟᱥ ᱵᱟᱵᱚᱫ ᱛᱮᱢ ᱞᱟᱹᱭ ᱠᱮᱫᱟ, ᱱᱚᱣᱟ ᱟᱸᱥ ᱫᱚ ᱦᱩᱭᱩᱜ ᱠᱟᱱᱟ ᱟᱢᱟᱜ ᱱᱚᱣᱟ ᱦᱟᱹᱠᱩ ᱪᱟᱥ ᱵᱟᱵᱚᱫ ᱛᱮ ᱟᱸᱡᱚᱢ ᱠᱟᱛᱮᱫ ᱡᱟᱦᱟᱸᱭ ᱠᱚ ᱛᱮᱦᱮᱧᱟᱜ ᱥᱟᱱᱛᱟᱲᱤ ᱟᱠᱷᱲᱟ ᱠᱚ ᱟᱸᱡᱚᱢ ᱮᱫᱟ, ᱡᱟᱦᱟᱸᱭ ᱵᱮᱠᱟᱨ ᱜᱤᱫᱽᱨᱟᱹ ᱠᱚ ᱢᱮᱱᱟᱜ ᱠᱚᱣᱟ, ᱩᱱᱠᱩ ᱦᱚᱸ ᱦᱟᱹᱠᱩ ᱪᱟᱥ ᱵᱟᱵᱚᱫ ᱛᱮ ᱩᱫᱽᱜᱟᱹᱣ ᱠᱚ ᱧᱟᱢᱟ᱾ ᱦᱮᱸ᱾ ᱱᱚᱣᱟ ᱟᱸᱥ ᱫᱚ ᱦᱩᱭᱩᱜ ᱠᱟᱱᱟ᱾ ᱥᱮ ᱪᱟᱹᱥᱤ ᱠᱚᱦᱚᱸ, ᱡᱟᱦᱟᱸᱭ ᱠᱚ ᱦᱟᱹᱠᱩ ᱵᱟᱠᱚ ᱪᱟᱥ ᱠᱚᱣᱟ, ᱚᱱᱠᱟᱱ ᱪᱟᱹᱥᱤ ᱠᱚ ᱯᱩᱠᱷᱨᱤ ᱢᱮᱱᱟᱜ ᱛᱟᱠᱚᱣᱟ, ᱚᱱᱟ ᱯᱩᱠᱷᱨᱤ ᱨᱮ ᱦᱟᱹᱠᱩ ᱠᱚ ᱪᱟᱥ ᱫᱟᱲᱮᱭᱟᱠᱚᱣᱟ, ᱪᱟᱥ ᱠᱚᱣᱟ ᱠᱚ᱾ ᱟᱢᱟᱜ ᱠᱟᱛᱷᱟ ᱟᱸᱡᱚᱢ ᱠᱟᱛᱮ ᱱᱚᱣᱟ ᱟᱸᱥ ᱫᱚ ᱦᱩᱭᱩᱜ ᱠᱟᱱᱟ᱾ ᱢᱩᱨᱢᱩ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱦᱮᱸ᱾ ᱢᱟ, ᱟᱞᱮ ᱯᱟᱦᱴᱟ ᱠᱷᱚᱱ ᱡᱚᱦᱟᱨ᱾ ᱡᱚᱦᱟᱨ᱾ ᱦᱟᱹᱠᱩ ᱪᱟᱥ ᱱᱚᱣᱟ ᱥᱟᱛᱟᱢ ᱵᱟᱵᱚᱛ ᱯᱷᱚᱴᱤᱠ ᱪᱚᱱᱫᱨᱚ ᱢᱩᱨᱢᱩ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱽᱨᱚᱢ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱵᱚᱱ ᱟᱸᱡᱚᱢ ᱜᱚᱫ ᱞᱮᱜᱮ ᱞᱤᱦᱟᱹᱜ ᱞᱟᱜᱽᱲᱮ ᱥᱮᱨᱮᱧ᱾ ᱥᱮᱨᱮᱧ ᱮᱫᱟᱭ ᱫᱷᱚᱱᱩ ᱦᱟᱸᱥᱫᱟ᱾ ᱨᱮᱸᱜᱮᱡ ᱡᱟᱞᱟᱛᱮ, ᱦᱚ ᱛᱮᱛᱟᱝ ᱡᱟᱞᱟᱛᱮ, ᱨᱮᱸᱜᱮᱡ ᱡᱟᱞᱟᱛᱮ, ᱦᱚ ᱛᱮᱛᱟᱝ ᱡᱟᱞᱟᱛᱮ, ᱫᱤᱥᱚᱢ ᱫᱚᱵᱚᱱ ᱫᱟᱬᱟᱱ ᱠᱟᱱ, ᱫᱷᱟᱹᱨᱛᱤ ᱨᱮᱵᱚᱱ ᱴᱩᱰᱟᱹᱝ ᱱᱟᱹᱪᱩᱨᱚᱜ᱾ ᱫᱤᱥᱚᱢ ᱫᱚᱵᱚᱱ ᱫᱟᱬᱟᱱ ᱠᱟᱱ, ᱫᱷᱟᱹᱨᱛᱤ ᱨᱮᱵᱚᱱ ᱴᱩᱰᱟᱹᱝ ᱱᱟᱹᱪᱩᱨᱚᱜ᱾ ᱱᱤᱨᱟ ᱦᱚᱯᱚᱱ ᱜᱤᱫᱟᱹᱨ ᱯᱤᱫᱟᱹᱨ ᱡᱚᱛᱚ ᱜᱮᱵᱚᱱ ᱫᱟᱬᱟᱱ᱾ ᱱᱤᱨᱟ ᱦᱚᱯᱚᱱ ᱜᱤᱫᱟᱹᱨ ᱯᱤᱫᱟᱹᱨ ᱡᱚᱛᱚ ᱜᱮᱵᱚᱱ ᱫᱟᱬᱟᱱ᱾ ᱫᱤᱥᱚᱢ ᱫᱚᱵᱚᱱ ᱫᱟᱬᱟᱱ ᱠᱟᱱ, ᱫᱷᱟᱹᱨᱛᱤ ᱨᱮᱵᱚᱱ ᱴᱩᱰᱟᱹᱝ ᱱᱟᱹᱪᱩᱨᱚᱜ᱾ ᱫᱤᱥᱚᱢ ᱫᱚᱵᱚᱱ ᱫᱟᱬᱟᱱ ᱠᱟᱱ, ᱫᱷᱟᱹᱨᱛᱤ ᱨᱮᱵᱚᱱ ᱴᱩᱰᱟᱹᱝ ᱱᱟᱹᱪᱩᱨᱚᱜ᱾ ᱞᱤᱦᱟᱹᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱫᱷᱚᱱᱩ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾